ᱦᱟᱴ ᱵᱟᱡᱟᱨ, ᱵᱟᱡᱟᱨ ᱯᱟᱠᱟ ᱠᱟᱹᱢᱤ, ᱮᱱᱟ ᱦᱚᱯᱚᱱ ᱢᱟᱹᱭ᱾ ᱪᱮᱛᱟᱱ ᱪᱮᱛᱟᱱ ᱨᱚᱲ ᱞᱟᱸᱫᱟ ᱫᱚ ᱵᱟᱹᱧ ᱠᱩᱥᱤᱭᱟᱜ ᱯᱮᱲᱟ᱾ ᱠᱷᱟᱱ ᱫᱚ ᱞᱟᱸᱫᱟᱭ ᱢᱮ ᱥᱤᱧ᱾ ᱥᱩᱨ ᱥᱟᱺᱜᱤᱧ ᱥᱟᱱᱟᱢ ᱫᱤᱥᱚᱢ ᱯᱮᱲᱟ ᱠᱚᱣᱟᱜ ᱜᱮ ᱛᱮᱦᱮᱧᱟᱜ ᱱᱚᱣᱟ ᱱᱟᱣᱟᱱᱟᱜ ᱵᱷᱤᱰᱤᱭᱳ ᱨᱮ ᱢᱟᱱᱚᱛ ᱥᱮᱫ ᱤᱧ ᱟᱛᱟᱝ ᱫᱟᱨᱟᱢ ᱯᱮᱭᱟ᱾ ᱟᱨ ᱥᱟᱶᱛᱮ ᱱᱚᱣᱟ ᱚᱱᱛᱚᱨ ᱟᱹᱨᱥᱤ ᱯᱟᱦᱴᱟ ᱥᱮᱫ ᱠᱷᱚᱱᱟᱜ ᱦᱚᱸ ᱢᱟᱱᱚᱛ ᱡᱚᱦᱟᱨ ᱦᱚᱸᱧ ᱪᱟᱞ ᱟᱯᱮ ᱠᱟᱱᱟ᱾ ᱛᱚᱵᱮ ᱠᱷᱟᱱ ᱫᱤᱥᱚᱢ ᱯᱮᱲᱟ ᱠᱚ, ᱛᱮᱦᱮᱧ ᱫᱚ ᱢᱤᱫ ᱚᱱᱠᱟᱱᱟᱜ ᱦᱟᱦᱟᱲᱟ ᱜᱷᱚᱴᱱᱟ ᱤᱫᱤ ᱠᱟᱛᱮ ᱜᱮᱵᱚᱱ ᱜᱟᱞᱢᱟᱨᱟᱣᱟ᱾ ᱦᱟᱦᱟᱲᱟ ᱜᱷᱚᱴᱱᱟ ᱫᱚ ᱢᱤᱫ ᱚᱱᱠᱟᱱᱟᱜ ᱦᱟᱦᱟᱲᱟ ᱵᱷᱤᱰᱤᱭᱳ ᱥᱳᱥᱟᱞ ᱢᱤᱰᱤᱭᱟ ᱨᱮ ᱟᱹᱰᱤ ᱟᱸᱴ ᱯᱟᱥᱱᱟᱣ ᱟᱠᱟᱱᱟ ᱥᱮ ᱵᱷᱟᱭᱨᱟᱞᱚᱜ ᱠᱟᱱᱟ᱾ ᱟᱫᱚ ᱚᱱᱟ ᱥᱳᱥᱟᱞ ᱢᱤᱰᱤᱭᱟ ᱨᱮ ᱚᱠᱟ ᱵᱷᱟᱭᱨᱟᱞ ᱟᱠᱟᱱ ᱦᱟᱦᱟᱲᱟ ᱢᱤᱫ ᱚᱱᱠᱟᱱᱟᱜ ᱵᱷᱤᱰᱤᱭᱳ, ᱚᱱᱟ ᱤᱫᱤ ᱠᱟᱛᱮ ᱜᱮ ᱛᱮᱦᱮᱧ ᱫᱚ ᱵᱷᱤᱰᱤᱭᱳ ᱵᱮᱱᱟᱣ ᱦᱩᱭᱩᱜ ᱠᱟᱱᱟ᱾ ᱟᱨ ᱚᱱᱟ ᱵᱟᱵᱚᱛ ᱜᱮ ᱛᱮᱦᱮᱧ ᱫᱚᱵᱚᱱ ᱪᱟᱨᱪᱟᱭᱟ ᱥᱮᱵᱚᱱ ᱜᱟᱞᱢᱟᱨᱟᱣᱟ᱾ ᱛᱚᱵᱮ ᱠᱷᱟᱱ ᱚᱱᱟ ᱦᱟᱦᱟᱲᱟ ᱵᱷᱤᱰᱤᱭᱳ ᱚᱠᱟ ᱫᱚ ᱥᱳᱥᱟᱞ ᱢᱤᱰᱤᱭᱟ ᱨᱮ ᱵᱷᱟᱭᱨᱟᱞ ᱟᱠᱟᱱ, ᱚᱱᱟ ᱵᱷᱤᱰᱤᱭᱳ ᱟᱯᱮᱧ ᱩᱫᱩᱜ ᱟᱯᱮᱭᱟ ᱟᱨ ᱚᱱᱟ ᱧᱮᱞ ᱯᱮ᱾ ᱤᱱᱟᱹ ᱵᱟᱫ ᱟᱨᱦᱚᱸ ᱚᱱᱟ ᱵᱷᱤᱰᱤᱭᱳ ᱵᱟᱨᱮᱛᱮ ᱟᱵᱚ ᱵᱚᱱ ᱛᱷᱚᱲᱟ ᱵᱚᱱ ᱪᱟᱨᱪᱟ ᱧᱚᱜᱟ᱾ ᱛᱚᱵᱮ ᱠᱷᱟᱱ ᱚᱠᱟ ᱵᱷᱤᱰᱤᱭᱳ ᱵᱷᱟᱭᱨᱟᱞ ᱟᱠᱟᱱ ᱥᱳᱥᱟᱞ ᱢᱤᱰᱤᱭᱟ ᱨᱮ, ᱚᱱᱟ ᱵᱷᱤᱰᱤᱭᱳ ᱠᱞᱤᱯ ᱩᱫᱩᱜ ᱟᱯᱮ ᱢᱟᱲᱟᱝ ᱨᱮ ᱛᱷᱚᱲᱟ ᱞᱟᱦᱟᱨᱮ ᱱᱤᱭᱟᱹ ᱞᱟᱹᱭ ᱟᱯᱮᱭᱟ ᱡᱮ ᱚᱠᱟ ᱫᱚ ᱚᱱᱟ ᱦᱟᱦᱟᱲᱟ ᱵᱷᱤᱰᱤᱭᱳ ᱫᱚ ᱱᱚᱣᱟ ᱠᱟᱱᱟ ᱡᱮ ᱟᱵᱚ ᱥᱟᱱᱟᱢ ᱦᱚᱲ ᱜᱮ ᱫᱮᱥ ᱫᱩᱱᱤᱭᱟᱹ ᱵᱚᱱ ᱫᱟᱬᱟᱱ ᱠᱟᱱ ᱜᱮᱭᱟ ᱟᱨ ᱥᱮᱵᱚᱱ ᱫᱟᱬᱟ ᱟᱠᱟᱫᱟ᱾ ᱟᱫᱚ ᱚᱱᱟ ᱫᱮᱥ ᱫᱩᱱᱤᱭᱟᱹ ᱫᱟᱬᱟᱱ ᱠᱟᱱ ᱚᱠᱛᱮ ᱨᱮ ᱚᱠᱟ ᱨᱮᱞ ᱜᱟᱹᱰᱤ ᱛᱮ ᱵᱚᱱ ᱥᱟᱯᱷᱟᱨᱮᱫ ᱠᱟᱱ, ᱟᱫᱚ ᱚᱱᱟ ᱨᱮᱞ ᱜᱟᱹᱰᱤ ᱨᱮ ᱚᱠᱟ ᱜᱷᱚᱴᱱᱟ ᱵᱚᱱ ᱧᱮᱞᱮᱫ ᱠᱟᱱ, ᱨᱮᱞ ᱜᱟᱹᱰᱤ ᱨᱮ ᱚᱠᱟ ᱜᱷᱚᱴᱱᱟ, ᱚᱠᱟ ᱫᱚ ᱜᱚᱜᱚ ᱦᱚᱲᱟᱜ ᱰᱨᱮᱥ ᱨᱮ ᱠᱚ ᱛᱟᱦᱮᱱᱟ, ᱵᱟᱨᱭᱟ ᱥᱮ ᱯᱮᱭᱟ ᱚᱱᱠᱟ ᱫᱚᱞ ᱠᱟᱛᱮ ᱠᱚ ᱛᱟᱦᱮᱱᱟ᱾ ᱟᱨ ᱚᱱᱠᱟ ᱜᱮ ᱚᱱᱟ ᱵᱷᱚᱜᱤ ᱨᱮᱠᱚ ᱫᱮᱡᱚᱜᱼᱟ ᱥᱮ ᱜᱟᱹᱰᱤ ᱨᱮ ᱚᱸᱰᱮ ᱠᱚ ᱫᱮᱡᱚᱜᱼᱟ᱾ ᱟᱨ ᱚᱸᱰᱮ ᱥᱟᱲᱟᱯ ᱥᱟᱲᱟᱯ ᱦᱚᱸᱠᱚ ᱛᱷᱟᱭᱚᱭᱟ᱾ ᱟᱨ ᱚᱸᱰᱮ ᱵᱷᱚᱜᱤ ᱨᱮ ᱛᱤᱱᱟᱹᱜ ᱫᱮᱡ ᱟᱠᱟᱱ ᱦᱚᱲ, ᱩᱱᱠᱩ ᱠᱚ ᱜᱟᱹᱫᱩᱡ ᱵᱮᱨᱮᱫ ᱠᱚᱣᱟ ᱥᱮ ᱠᱚ ᱦᱚᱦᱚ ᱟᱠᱚᱣᱟ ᱥᱮ ᱥᱮᱨᱮᱧ ᱟᱠᱚ, ᱫᱩᱨᱟᱹᱝ ᱟᱠᱚ ᱥᱮ ᱮᱢᱟᱱ ᱛᱮᱭᱟᱜ ᱱᱚᱝᱠᱟ ᱟᱠᱚ ᱠᱚ ᱤᱭᱟᱹᱭᱟ ᱡᱮ ᱦᱟᱴ ᱵᱟᱡᱟᱨ, ᱵᱟᱡᱟᱨ ᱯᱟᱠᱟ ᱠᱟᱹᱢᱤ, ᱮᱱᱟ ᱦᱚᱯᱚᱱ ᱢᱟᱹᱭ᱾ ᱪᱮᱛᱟᱱ ᱪᱮᱛᱟᱱ ᱨᱚᱲ ᱞᱟᱸᱫᱟ ᱫᱚ ᱵᱟᱹᱧ ᱠᱩᱥᱤᱭᱟᱜ ᱯᱮᱲᱟ᱾ ᱠᱷᱟᱱ ᱫᱚ ᱞᱟᱸᱫᱟᱭ ᱢᱮ᱾ ᱮᱠᱴᱤᱝ ᱠᱟᱛᱮ ᱠᱚ ᱦᱚᱦᱚ ᱵᱮᱨᱮᱫ ᱠᱚᱣᱟ ᱦᱚᱲ, ᱟᱨ ᱦᱚᱦᱚ ᱟᱠᱚ ᱠᱚ, ᱚᱱᱠᱟ ᱮᱠᱴᱤᱝ ᱠᱟᱛᱮ ᱦᱚᱲ ᱠᱚ ᱦᱚᱦᱚ ᱟᱠᱚᱣᱟ ᱟᱨ ᱚᱸᱰᱮ ᱯᱟᱭᱥᱟ ᱠᱚ ᱠᱟᱱᱮᱠᱥᱚᱱᱟ᱾ ᱱᱚᱝᱠᱟ ᱟᱹᱰᱤ ᱩᱛᱟᱹᱨ ᱟᱵᱚ ᱵᱚᱱ ᱧᱮᱞ ᱟᱠᱟᱫ ᱠᱚᱜᱮᱭᱟ᱾ ᱱᱚᱣᱟ ᱠᱚ ᱜᱷᱚᱴᱱᱟ ᱫᱚ ᱚᱠᱟ ᱨᱮᱹᱞ ᱜᱟᱹᱰᱤ ᱛᱮ ᱥᱟᱯᱷᱟᱨᱚᱜ ᱠᱟᱱ ᱚᱠᱛᱮ ᱨᱮ ᱱᱚᱣᱟ ᱠᱚ ᱜᱷᱚᱴᱱᱟ ᱟᱵᱚ ᱵᱚᱱ ᱧᱮᱞ ᱮᱫᱟ᱾ ᱟᱨ ᱚᱠᱚᱭ ᱠᱚ ᱱᱚᱣᱟ ᱨᱮᱠᱚ ᱛᱟᱦᱮᱱ ᱠᱟᱱ, ᱩᱱᱠᱩ ᱪᱤᱞᱤ ᱵᱚᱱ ᱢᱮᱛᱟᱣ ᱠᱚ ᱠᱟᱱᱟ? ᱟᱹᱰᱤ ᱦᱚᱲᱤᱧ ᱟᱸᱡᱚᱢ ᱟᱠᱟᱫ ᱠᱚᱣᱟ, ᱩᱱᱠᱩ ᱫᱚ ᱵᱟᱝ ᱥᱮ ᱢᱟᱹᱭᱟᱹ ᱠᱚ ᱢᱮᱛᱟᱣ ᱠᱚ ᱠᱟᱱᱟ᱾ ᱟᱨ ᱩᱱᱠᱩ ᱢᱟᱹᱭᱟᱹ ᱥᱮ ᱩᱱᱠᱩ ᱫᱚ ᱠᱚ ᱵᱟᱵᱟ ᱦᱚᱲ ᱠᱟᱱ ᱜᱮᱭᱟ᱾ ᱟᱫᱚ ᱵᱟᱵᱟ ᱦᱚᱲ ᱠᱟᱱ ᱜᱮᱭᱟ ᱠᱚ, ᱟᱫᱚ ᱩᱱᱠᱩ ᱫᱚ ᱜᱚᱜᱚ ᱦᱚᱲᱟᱜ ᱰᱨᱮᱥ ᱨᱮᱠᱚ ᱛᱟᱦᱮᱱ ᱠᱟᱱᱟ᱾ ᱟᱨ ᱚᱱᱠᱟ ᱩᱱᱠᱩ ᱴᱨᱮᱱ ᱛᱮ ᱚᱠᱚᱭ ᱠᱚᱠᱚ ᱥᱚᱯᱷᱚᱨᱮᱫ ᱠᱟᱱ, ᱩᱱᱠᱩ ᱚᱱᱠᱟ ᱜᱮ ᱯᱟᱭᱥᱟ ᱠᱚ ᱠᱚᱭᱮᱫ ᱠᱚᱣᱟ ᱥᱮ ᱩᱱᱠᱩ ᱯᱟᱭᱥᱟ ᱠᱚ ᱩᱴᱷᱟᱹᱣᱮᱫ ᱠᱟᱱᱟ᱾ ᱟᱫᱚ ᱩᱱᱠᱩ ᱫᱚ ᱠᱷᱟᱥ ᱠᱟᱛᱮ ᱫᱤᱠᱩ ᱜᱮᱠᱚ ᱛᱟᱦᱮᱱ ᱠᱟᱱᱟ, ᱥᱮ ᱟᱵᱚ ᱠᱚᱣᱟᱜ ᱧᱮᱞ ᱨᱮ ᱮᱠᱮᱱ ᱫᱤᱠᱩ ᱜᱮ, ᱚᱠᱟ ᱫᱚ ᱮᱠᱫᱚᱢ ᱢᱚᱴᱟ ᱛᱟᱜᱽᱲᱟ ᱠᱚ ᱛᱟᱦᱮᱱᱟ ᱟᱨ ᱚᱱᱠᱟ ᱫᱚᱞ ᱠᱮ ᱫᱚᱞ ᱠᱚ ᱛᱟᱦᱮᱱᱟ ᱟᱨ ᱚᱱᱠᱟ ᱥᱟᱲᱟᱯ ᱥᱟᱲᱟᱯ ᱠᱚ ᱛᱷᱟᱭᱚᱭᱟ᱾ ᱟᱨ ᱚᱱᱠᱟᱜᱮ ᱡᱚᱛᱚ ᱦᱚᱲ ᱠᱚ ᱴᱷᱮᱡ ᱠᱚ ᱥᱮᱱ ᱛᱮ ᱩᱱᱠᱩ ᱠᱚ ᱚᱱᱠᱟ ᱠᱚ ᱮᱠᱴᱤᱝᱟ ᱥᱮᱠᱚ ᱥᱮᱨᱮᱧᱟ ᱥᱮᱠᱚ ᱜᱟᱹᱫᱩᱡ ᱵᱮᱨᱮᱫ ᱠᱚᱣᱟ ᱟᱨ ᱚᱱᱠᱟ ᱯᱚᱭᱥᱟ ᱠᱚ ᱠᱚᱭ ᱠᱚᱣᱟ ᱟᱨ ᱱᱚᱝᱠᱟ ᱠᱚ ᱠᱟᱹᱢᱤ ᱵᱟᱲᱟᱭᱟ᱾ ᱟᱨ ᱩᱱᱠᱩ ᱫᱚ ᱠᱷᱟᱥ ᱠᱟᱛᱮ ᱮᱠᱮᱱ ᱫᱤᱠᱩ ᱦᱚᱯᱚᱱ ᱜᱮᱵᱚᱱ ᱧᱮᱞ ᱠᱟᱜ ᱠᱚᱣᱟ, ᱫᱤᱠᱩ ᱠᱟᱱ ᱜᱮᱭᱟ ᱠᱚ ᱡᱟᱹᱱᱤᱡ᱾ ᱟᱫᱚ ᱛᱮᱦᱮᱧ ᱥᱳᱥᱟᱞ ᱢᱤᱰᱤᱭᱟ ᱨᱮ ᱢᱤᱫ ᱚᱱᱠᱟᱱᱤᱡ ᱟᱵᱚ ᱥᱟᱱᱛᱟᱞ ᱦᱚᱯᱚᱱ ᱚᱱᱟ ᱠᱚ ᱠᱟᱹᱢᱤ ᱨᱮ ᱢᱮᱱᱟᱭᱟ᱾ ᱟᱫᱚ ᱩᱱᱤ ᱚᱠᱟᱨᱮᱱ ᱠᱟᱱᱟ ᱥᱮ ᱩᱱᱤᱭᱟᱜ ᱩᱯᱨᱩᱢ ᱪᱮᱫ ᱠᱟᱱᱟ, ᱥᱮ ᱚᱠᱟ ᱟᱛᱳ ᱨᱮᱱ ᱠᱟᱱᱟᱭ ᱟᱨ ᱚᱠᱟᱨᱮᱭ ᱠᱟᱹᱢᱤᱭᱮᱫᱟ, ᱪᱮᱫ ᱞᱮᱠᱟᱭ ᱠᱟᱹᱢᱤᱭᱮᱫᱟ, ᱛᱤᱱᱟᱹᱜ ᱦᱚᱲ ᱠᱚ ᱛᱟᱦᱮᱱ ᱠᱟᱱᱟ ᱴᱤᱢ ᱨᱮ, ᱚᱠᱟ ᱞᱮᱠᱟ ᱴᱤᱢ ᱠᱚ ᱛᱟᱦᱮᱱ ᱠᱟᱱᱟ, ᱟᱨ ᱥᱮ ᱪᱮᱫ ᱞᱮᱠᱟ ᱠᱚ ᱠᱟᱹᱢᱤᱭᱮᱫᱟ, ᱟᱨ ᱩᱱᱤ ᱨᱮᱱ ᱛᱤᱱᱟᱹᱜ ᱵᱚᱭᱦᱟ ᱢᱮᱱᱟᱜ ᱠᱚᱣᱟ, ᱥᱮ ᱩᱱᱤ ᱤᱫᱤ ᱠᱟᱛᱮ ᱥᱟᱱᱟᱢᱟᱜ ᱱᱚᱣᱟ ᱵᱷᱤᱰᱤᱭᱳ ᱢᱟᱫᱽᱫᱷᱚᱢ ᱛᱮᱵᱚᱱ ᱵᱟᱲᱟᱭ ᱫᱟᱲᱮᱭᱟᱜᱼᱟ᱾ ᱟᱫᱚ ᱡᱚᱛᱚ ᱠᱷᱚᱱ ᱢᱟᱲᱟᱝ ᱨᱮ ᱵᱟᱝ ᱵᱤᱞᱚᱢ ᱠᱟᱛᱮ ᱞᱟᱦᱟᱨᱮ ᱮᱠᱫᱚᱢ ᱚᱱᱟ ᱵᱷᱤᱰᱤᱭᱳ ᱟᱯᱮ ᱧᱮᱞ ᱦᱚᱪᱚ ᱞᱮᱯᱮ ᱜᱮ, ᱚᱱᱟ ᱵᱷᱤᱰᱤᱭᱳ ᱧᱮᱞ ᱞᱮᱯᱮ, ᱤᱱᱟᱹ ᱵᱟᱫ ᱱᱟᱦᱟᱜ ᱟᱨᱦᱚᱸ ᱞᱟᱦᱟ ᱥᱮᱫ ᱫᱚᱵᱚᱱ ᱠᱟᱛᱷᱟᱭᱟ ᱥᱮᱵᱚᱱ ᱜᱟᱞᱢᱟᱨᱟᱣᱟ᱾ ᱟᱨ ᱚᱱᱟ ᱤᱫᱤ ᱠᱟᱛᱮ ᱟᱵᱚ ᱵᱚᱱ ᱢᱚᱱᱮ ᱨᱮᱵᱚᱱ ᱜᱟᱱᱰᱚᱱᱚᱜᱼᱟ ᱥᱮᱵᱚᱱ ᱦᱩᱫᱤᱥ ᱵᱤᱪᱟᱹᱨᱟ, ᱟᱨ ᱚᱱᱟ ᱵᱤᱪᱟᱹᱨ ᱟᱵᱚ ᱤᱱᱟᱹ ᱵᱟᱫ ᱟᱵᱚ ᱵᱚᱱ ᱫᱚᱦᱚᱭᱟ᱾ ᱯᱟᱞᱮ ᱡᱚᱛᱚ ᱠᱷᱚᱱ ᱞᱟᱦᱟᱨᱮ, ᱢᱟᱲᱟᱝ ᱨᱮ ᱟᱵᱚ ᱚᱱᱟ ᱵᱷᱤᱰᱤᱭᱳ ᱠᱞᱤᱯ ᱵᱚᱱ ᱧᱮᱞ ᱞᱮᱜᱮ, ᱤᱱᱟᱹ ᱵᱟᱫ ᱱᱟᱦᱟᱜ ᱟᱨᱦᱚᱸ ᱞᱟᱦᱟ ᱥᱮᱫ ᱫᱚᱵᱚᱱ ᱚᱱᱠᱟ ᱵᱚᱱ ᱜᱟᱞᱢᱟᱨᱟᱣ ᱤᱫᱤᱭᱟ᱾ ᱢᱟ ᱛᱚᱵᱮ ᱚᱱᱟ ᱵᱷᱤᱰᱤᱭᱳ ᱵᱚᱱ ᱧᱮᱞ ᱠᱟᱜ ᱞᱮᱜᱮ᱾ ᱡᱚᱦᱟᱨ ᱜᱮ, ᱡᱚᱦᱟᱨ ᱜᱮ, ᱡᱚᱛᱚ ᱠᱚᱜᱮ ᱡᱚᱦᱟᱨ ᱜᱮ᱾ ᱡᱟᱹᱱᱤᱡ ᱯᱮ ᱧᱮᱞ ᱟᱠᱟᱫᱤᱧ ᱛᱟᱦᱮᱸᱫ ᱜᱮ, ᱤᱧ ᱫᱚ ᱚᱲᱟᱜ ᱨᱮᱢᱟ ᱵᱟᱹᱧ ᱛᱟᱦᱮᱱ ᱜᱮ, ᱴᱨᱮᱱ ᱨᱤᱧ ᱛᱟᱦᱮᱱ ᱜᱮᱭᱟ, ᱡᱟᱦᱟᱸ ᱠᱚ ᱢᱮᱛᱟᱜ ᱠᱟᱱᱟ ᱠᱚᱨᱚᱢᱚᱱᱰᱚᱞ, ᱡᱟᱦᱟᱸ ᱫᱩᱨᱜᱷᱚᱴᱚᱱᱟ ᱦᱩᱭ ᱞᱮᱱᱟ, ᱚᱱᱟ ᱴᱨᱮᱱ ᱪᱮᱛᱟᱱ ᱠᱚᱨᱮ ᱜᱤᱧ ᱛᱟᱦᱮᱱᱟ᱾ ᱡᱟᱦᱟᱸ ᱚᱱᱟ ᱵᱷᱤᱸᱫᱟᱹᱲ ᱞᱮᱱᱟ, ᱡᱟᱦᱟᱸ ᱴᱨᱮᱱ, ᱡᱟᱦᱟᱸ ᱠᱚᱨᱚᱢᱚᱱᱰᱚᱞ ᱮᱠᱥᱯᱨᱮᱥ ᱵᱟᱝ ᱤᱭᱟᱹ ᱞᱮᱱᱟ? ᱦᱳᱭ, ᱚᱱᱟ ᱴᱨᱮᱱ ᱨᱮᱢ ᱛᱟᱦᱮᱸ ᱠᱟᱱᱟ? ᱦᱳᱭ, ᱚᱱᱟ ᱡᱟᱦᱟᱸ ᱫᱩᱨᱜᱷᱚᱴᱚᱱᱟ ᱦᱩᱭ ᱞᱮᱱᱟ, ᱚᱱᱟ ᱴᱨᱮᱱ ᱨᱮᱜᱤᱧ ᱛᱟᱦᱮᱸ ᱠᱟᱱᱟ᱾ ᱠᱤᱱᱛᱩ ᱪᱮᱛᱟᱱ ᱨᱮ ᱪᱟᱸᱫᱳ ᱵᱚᱸᱜᱟ ᱢᱮᱱᱟᱭ ᱛᱮ ᱡᱟᱹᱱᱤᱡ ᱵᱟᱹᱧ ᱪᱤᱠᱟᱹᱣ ᱟᱠᱟᱱ ᱛᱟᱦᱮᱱᱟ᱾ ᱤᱧ ᱫᱚ ᱱᱤᱛ ᱯᱚᱨᱡᱚᱱᱛᱚ ᱦᱚᱸ ᱢᱤᱱᱟᱹᱧ ᱜᱮᱭᱟ, ᱯᱮ ᱧᱮᱞ ᱧᱟᱢᱤᱧ ᱠᱟᱱ ᱜᱮᱭᱟ, ᱟᱨᱦᱚᱸ ᱤᱧ ᱩᱫᱩᱜᱚᱜ ᱠᱟᱱ ᱜᱮᱭᱟ, ᱟᱨᱤᱧ ᱩᱫᱩᱜᱚᱜ ᱜᱮᱭᱟ᱾ ᱦᱟᱴ ᱵᱟᱡᱟᱨ, ᱵᱟᱡᱟᱨ ᱯᱟᱠᱟ ᱠᱟᱹᱢᱤ, ᱮᱱᱟ ᱦᱚᱯᱚᱱ ᱢᱟᱹᱭ᱾ ᱪᱮᱛᱟᱱ ᱪᱮᱛᱟᱱ ᱨᱚᱲ ᱞᱟᱸᱫᱟ ᱫᱚ ᱵᱟᱹᱧ ᱠᱩᱥᱤᱭᱟᱜ ᱯᱮᱲᱟ᱾ ᱠᱷᱟᱱ ᱫᱚ ᱞᱟᱸᱫᱟᱭ ᱢᱮ᱾ ᱱᱚᱜᱼᱚᱭ ᱯᱮ ᱧᱮᱞ ᱫᱟᱲᱮᱭᱟᱭ ᱠᱟᱱ ᱜᱮᱭᱟ, ᱱᱩᱭ ᱫᱚ ᱦᱟᱸᱜ ᱟᱹᱰᱤ ᱦᱚᱲ ᱯᱮ ᱧᱮᱞ ᱟᱠᱟᱫᱮ ᱜᱮᱭᱟ᱾ ᱟᱫᱚ ᱚᱲᱟᱜ ᱦᱮᱡ ᱟᱠᱟᱱᱟ ᱛᱮᱦᱮᱧ ᱫᱚ ᱱᱚᱰᱮ᱾ ᱟᱫᱚ ᱱᱩᱭ ᱫᱚ ᱧᱩᱛᱩᱢ ᱦᱚᱸ ᱵᱟᱯᱮ ᱵᱟᱲᱟᱭᱟ ᱦᱟᱸᱜ, ᱚᱠᱟᱨᱮᱱ ᱠᱟᱱᱟᱭ ᱚᱱᱟ ᱦᱚᱸ ᱵᱟᱯᱮ ᱵᱟᱲᱟᱭᱟ᱾ ᱟᱫᱚ ᱱᱟᱥᱮᱱᱟᱜ ᱤᱧ ᱞᱟᱹᱭ ᱧᱚᱜ ᱮᱫ ᱛᱟᱵᱚᱱᱟ᱾ ᱱᱩᱭ ᱫᱚ ᱦᱟᱸᱜ ᱱᱚᱣᱟ ᱟᱹᱛᱩ ᱨᱮᱱ ᱠᱟᱱ ᱜᱮᱭᱟ᱾ ᱟᱹᱛᱩ ᱢᱮᱱᱫᱚ ᱱᱚᱣᱟ ᱫᱚ ᱵᱟᱥᱛᱟᱨᱰᱤ ᱠᱚ ᱢᱮᱛᱟᱜᱼᱟ, ᱯᱳᱥᱴ ᱥᱩᱛᱟᱵᱳᱭ, ᱛᱷᱟᱱᱟ ᱠᱟᱥᱤᱯᱩᱨ, ᱡᱮᱞᱟ ᱯᱩᱨᱩᱞᱤᱭᱟᱹ᱾ ᱟᱨ ᱱᱩᱭ ᱫᱚ ᱦᱟᱸᱜ ᱤᱧ ᱠᱷᱚᱱ ᱦᱩᱰᱤᱧᱤᱡ ᱠᱟᱱ ᱜᱮᱭᱟᱭ᱾ ᱵᱟᱝᱯᱮ ᱵᱟᱲᱟᱭ ᱠᱷᱟᱱ ᱫᱚ ᱦᱟᱸᱜ ᱛᱮᱦᱮᱧᱤᱧ ᱞᱟᱹᱭᱮᱫ ᱛᱟᱵᱚᱱᱟ᱾ ᱟᱫᱚ ᱱᱩᱭ ᱫᱚ ᱵᱟᱭ ᱛᱟᱦᱮᱱᱟ ᱚᱲᱟᱜ ᱨᱮ, ᱚᱱᱟ ᱥᱟᱺᱜᱤᱧ ᱨᱮ ᱛᱟᱦᱮᱱᱟᱭ, ᱩᱲᱤᱥᱥᱟ ᱨᱮ ᱛᱟᱦᱮᱱᱟᱭ᱾ ᱟᱫᱚ ᱟᱹᱰᱤ ᱫᱤᱱ ᱛᱟᱭᱚᱢᱮ ᱦᱮᱡ ᱟᱠᱟᱱᱟ, ᱟᱹᱰᱤ ᱫᱤᱱ ᱛᱟᱭᱚᱢᱮ ᱦᱮᱡ ᱟᱠᱟᱱᱟ ᱱᱩᱭ ᱫᱚ᱾ ᱟᱫᱚ ᱦᱚᱞᱟ ᱢᱟᱦᱫᱮᱨ ᱵᱟᱦᱟ ᱯᱚᱨᱚᱵᱽ ᱮᱱᱟ ᱛᱚ, ᱵᱟᱦᱟ ᱯᱚᱨᱚᱵᱽ ᱨᱮ ᱦᱮᱡ ᱞᱮᱱᱟᱭ᱾ ᱟᱫᱚ ᱪᱟᱞᱟᱜ ᱞᱟᱹᱜᱤᱫ ᱜᱟᱯᱟ᱾ ᱡᱚᱦᱟᱨ ᱜᱮ, ᱡᱚᱦᱟᱨ ᱜᱮ, ᱡᱚᱛᱚ ᱠᱚᱜᱮ ᱡᱚᱦᱟᱨ ᱜᱮ᱾ ᱡᱟᱹᱱᱤᱡ ᱯᱮ ᱧᱮᱞ ᱟᱠᱟᱫᱤᱧ ᱛᱟᱦᱮᱸᱫ ᱜᱮ, ᱤᱧ ᱫᱚ ᱚᱲᱟᱜ ᱨᱮᱢᱟ ᱵᱟᱹᱧ ᱛᱟᱦᱮᱱ ᱜᱮ, ᱴᱨᱮᱱ ᱨᱤᱧ ᱛᱟᱦᱮᱱ ᱜᱮᱭᱟ, ᱡᱟᱦᱟᱸ ᱠᱚ ᱢᱮᱛᱟᱜ ᱠᱟᱱᱟ ᱠᱚᱨᱚᱢᱚᱱᱰᱚᱞ, ᱡᱟᱦᱟᱸ ᱫᱩᱨᱜᱷᱚᱴᱚᱱᱟ ᱦᱩᱭ ᱞᱮᱱᱟ, ᱚᱱᱟ ᱴᱨᱮᱱ ᱪᱮᱛᱟᱱ ᱠᱚᱨᱮ ᱜᱤᱧ ᱛᱟᱦᱮᱱᱟ᱾ ᱡᱟᱦᱟᱸ ᱚᱱᱟ ᱵᱷᱤᱸᱫᱟᱹᱲ ᱞᱮᱱᱟ, ᱡᱟᱦᱟᱸ ᱴᱨᱮᱱ, ᱡᱟᱦᱟᱸ ᱠᱚᱨᱚᱢᱚᱱᱰᱚᱞ ᱮᱠᱥᱯᱨᱮᱥ ᱵᱟᱝ ᱤᱭᱟᱹ ᱞᱮᱱᱟ? ᱦᱳᱭ, ᱚᱱᱟ ᱴᱨᱮᱱ ᱨᱮᱢ ᱛᱟᱦᱮᱸ ᱠᱟᱱᱟ? ᱦᱳᱭ, ᱚᱱᱟ ᱡᱟᱦᱟᱸ ᱫᱩᱨᱜᱷᱚᱴᱚᱱᱟ ᱦᱩᱭ ᱞᱮᱱᱟ, ᱚᱱᱟ ᱴᱨᱮᱱ ᱨᱮᱜᱤᱧ ᱛᱟᱦᱮᱸ ᱠᱟᱱᱟ᱾ ᱠᱤᱱᱛᱩ ᱪᱮᱛᱟᱱ ᱨᱮ ᱪᱟᱸᱫᱳ ᱵᱚᱸᱜᱟ ᱢᱮᱱᱟᱭ ᱛᱮ ᱡᱟᱹᱱᱤᱡ ᱵᱟᱹᱧ ᱪᱤᱠᱟᱹᱣ ᱟᱠᱟᱱ ᱛᱟᱦᱮᱱᱟ᱾ ᱤᱧ ᱫᱚ ᱱᱤᱛ ᱯᱚᱨᱡᱚᱱᱛᱚ ᱦᱚᱸ ᱢᱤᱱᱟᱹᱧ ᱜᱮᱭᱟ, ᱯᱮ ᱧᱮᱞ ᱧᱟᱢᱤᱧ ᱠᱟᱱ ᱜᱮᱭᱟ, ᱟᱨᱦᱚᱸ ᱤᱧ ᱩᱫᱩᱜᱚᱜ ᱠᱟᱱ ᱜᱮᱭᱟ, ᱟᱨᱤᱧ ᱩᱫᱩᱜᱚᱜ ᱜᱮᱭᱟ᱾ ᱟᱨ ᱫᱤᱥᱚᱢ ᱛᱤᱧ ᱫᱚ ᱱᱚᱜᱼᱚᱭ ᱡᱟᱦᱟᱸ ᱠᱚ ᱢᱮᱛᱟᱜ ᱠᱟᱱᱟ ᱵᱟᱥᱛᱟᱰᱤ ᱫᱤᱠᱩ ᱛᱮᱫᱚ, ᱟᱨ ᱦᱚᱲ ᱛᱮᱫᱚ ᱰᱩᱝᱨᱤ ᱜᱚᱰᱟ᱾ ᱦᱟᱱᱟ ᱠᱮᱢᱮᱨᱟᱧ ᱟᱹᱪᱩᱨ ᱞᱮᱜᱮ᱾ ᱛᱟᱞᱮ ᱚᱲᱟᱜ ᱫᱚ᱾ ᱟᱫᱚ ᱱᱩᱭ ᱫᱟᱫᱟ ᱤᱧ ᱫᱟᱫᱟ ᱠᱟᱱ ᱜᱮᱭᱟᱭ, ᱞᱟᱹᱴᱩᱭᱤᱡ, ᱤᱧ ᱫᱚ ᱠᱟᱹᱴᱤᱡ ᱠᱟᱹᱱᱟᱹᱧ᱾ ᱟᱨ ᱢᱟᱱᱮ ᱛᱟᱞᱟᱭᱤᱡ᱾ ᱦᱳᱭ, ᱛᱟᱞᱟᱭᱤᱡ ᱢᱟᱱᱮ ᱠᱟᱹᱱᱟᱹᱧ᱾ ᱯᱩᱱ ᱵᱚᱭᱦᱟᱜ ᱟᱞᱮ ᱦᱟᱸᱜ, ᱟᱨ ᱢᱤᱥᱨᱟ ᱢᱤᱫᱴᱮᱱ ᱢᱮᱱᱟᱭᱟ᱾ ᱦᱳᱭ᱾ ᱩᱱᱤ ᱫᱚᱞᱮ ᱡᱟᱶᱟᱭ ᱠᱟᱫᱮᱭᱟ, ᱟᱫᱚ ᱚᱱᱛᱮ ᱥᱟᱹᱛᱩᱲᱤ ᱥᱮᱫ ᱨᱮ᱾ ᱦᱳᱭ᱾ ᱟᱫᱚ ᱡᱚᱦᱟᱨ ᱜᱮ, ᱡᱚᱦᱟᱨ ᱜᱮ᱾ ᱤᱧᱟᱹᱜ ᱧᱩᱛᱩᱢ ᱫᱚ ᱥᱤᱵᱟᱱᱤ ᱠᱤᱱᱟᱨ᱾ ᱟᱫᱚ ᱫᱤᱥᱚᱢ ᱨᱮᱫᱚ ᱵᱟᱹᱧ ᱛᱟᱦᱮᱱ ᱜᱮᱭᱟ, ᱵᱟᱨᱦᱮ ᱠᱚᱨᱮ ᱜᱤᱧ ᱛᱟᱦᱮᱸ ᱵᱟᱲᱟᱜ ᱠᱟᱱᱟ᱾ ᱟᱫᱚ ᱱᱚᱜᱼᱚᱭ ᱫᱤᱥᱚᱢᱤᱧ ᱦᱮᱡ ᱟᱠᱟᱱᱟ, ᱵᱟᱦᱟ ᱟᱠᱟᱱ ᱛᱮᱠᱚ, ᱟᱨ ᱵᱟᱦᱟ ᱨᱤᱧ ᱦᱮᱡ ᱟᱠᱟᱱᱟ᱾ ᱟᱨ ᱛᱟᱨᱯᱚᱨᱮ ᱚᱲᱟᱜ ᱠᱚᱢᱟ ᱦᱚᱸᱜᱼᱚ ᱱᱚᱝᱠᱟ ᱛᱟᱞᱮ, ᱤᱧ ᱵᱟ ᱫᱚ ᱫᱚᱢᱮ ᱢᱚᱡᱽ ᱫᱚ ᱵᱟᱭ ᱠᱚᱨᱟᱣ ᱦᱚᱴᱚ ᱟᱠᱟᱫ ᱛᱟᱦᱮᱱᱟ᱾ ᱱᱤᱭᱟᱹ ᱠᱚ ᱚᱲᱟᱜ ᱠᱚᱨᱮ ᱜᱮᱞᱮ ᱛᱟᱦᱮᱱᱟ᱾ ᱤᱧ ᱫᱟᱫᱟ ᱫᱚ ᱚᱱᱟ ᱥᱮᱫ ᱨᱮ ᱛᱟᱦᱮᱱᱟ, ᱤᱧ ᱜᱚ ᱫᱚ ᱱᱚᱣᱟ ᱥᱮᱫ ᱨᱮ ᱛᱟᱦᱮᱱᱟ, ᱟᱨ ᱠᱟᱹᱴᱤᱡ ᱢᱮᱱᱟᱭ ᱛᱟᱞᱮ ᱩᱱᱤ ᱫᱚ ᱦᱟᱱᱟ ᱥᱮᱫ ᱨᱮ, ᱟᱨ ᱥᱟᱺᱡᱽᱞᱟᱹᱭᱤᱡ ᱢᱮᱱᱟᱭ ᱛᱟᱞᱮ ᱩᱱᱤ ᱫᱚ ᱦᱟᱱᱟ ᱛᱟᱞᱟ ᱠᱩᱞᱦᱤ ᱥᱮᱫ ᱨᱮ ᱛᱟᱦᱮᱱᱟ᱾ ᱟᱨ ᱟᱫᱚ ᱦᱚᱞᱟ ᱢᱟᱦᱱᱫᱮᱨ ᱜᱤᱧ ᱦᱮᱡ ᱟᱠᱟᱱᱟ, ᱟᱫᱚ ᱛᱤᱦᱤᱧ ᱫᱚᱧ ᱛᱟᱦᱮᱱᱟ ᱦᱟᱸᱜ, ᱜᱟᱯᱟ ᱫᱚ ᱡᱟᱹᱱᱤᱡ ᱠᱷᱟᱱᱤᱧ ᱪᱟᱞᱟᱜ ᱞᱟᱹᱜᱤᱫᱚᱜ ᱠᱟᱱᱟ ᱤᱧ ᱦᱚᱸ᱾ ᱟᱭᱢᱟ ᱟᱭᱢᱟ ᱠᱚ ᱯᱷᱳᱱᱟᱹᱧ ᱠᱟᱱᱟ ᱡᱮ ᱢᱤᱛᱟᱹᱧ ᱠᱟᱱᱟ ᱠᱚ, "ᱥᱤᱵᱟᱱᱤ ᱵᱟᱢ ᱦᱤᱡᱩᱜ ᱠᱟᱱᱟ, ᱵᱟᱢ ᱦᱤᱡᱩᱜ ᱠᱟᱱᱟ?" ᱟᱫᱚ ᱪᱟᱞᱟᱜ ᱞᱟᱹᱜᱤᱫ ᱜᱮ ᱢᱟᱧ ᱠᱩᱨᱩᱢᱩᱴᱩ ᱵᱟᱲᱟᱭᱮᱫ᱾ ᱟᱫᱚ ᱠᱤᱪᱷᱩ ᱤᱧ ᱦᱚᱧ ᱞᱟᱹᱭᱫᱟ ᱡᱮ ᱛᱟᱦᱞᱮ ᱱᱟᱥᱮᱧ ᱩᱫᱩᱜ ᱧᱚᱜ ᱞᱮᱱ ᱜᱮ ᱥᱮ ᱧᱮᱞ ᱦᱚᱪᱚ ᱞᱮᱠᱚ ᱜᱮ᱾ ᱦᱮᱸ, ᱵᱟᱲᱟᱭ ᱞᱮᱜᱮ ᱠᱚ ᱚᱠᱟ ᱨᱮᱱ ᱠᱟᱱᱟᱭ, ᱢᱟᱱᱮ ᱧᱮᱞ ᱢᱟ ᱟᱭᱢᱟ ᱟᱭᱢᱟ ᱠᱚ ᱠᱚᱢᱮᱱᱴ ᱮᱫ ᱛᱟᱦᱮᱱᱟ ᱡᱮ ᱫᱤᱫᱤ ᱢᱟ ᱴᱨᱮᱱ ᱠᱚᱨᱮ ᱜᱮᱞᱮ ᱧᱮᱞ ᱟᱠᱟᱫᱮᱭᱟ ᱟᱨ ᱮᱢᱱᱤ ᱟᱹᱛᱩ ᱧᱩᱛᱩᱢ ᱢᱟ ᱵᱟᱞᱮ ᱵᱟᱲᱟᱭ ᱛᱟᱭ, ᱟᱨ ᱧᱩᱛᱩᱢ ᱠᱚᱦᱚᱸ ᱵᱟᱞᱮ ᱵᱟᱲᱟᱭ ᱛᱟᱭ᱾ ᱟᱫᱚ ᱚᱱᱟ ᱠᱷᱟᱹᱛᱤᱨ ᱜᱮ ᱤᱧ ᱦᱚᱧ ᱢᱮᱱᱫᱟ ᱛᱷᱚᱲᱟᱧ ᱞᱟᱹᱭ ᱧᱚᱜ ᱟᱠᱚ ᱜᱮ᱾ ᱦᱮᱸ, ᱱᱚᱣᱟ ᱫᱚ ᱳᱭᱮᱥᱴ ᱵᱟᱝᱜᱟᱞ ᱠᱟᱱᱟ, ᱳᱭᱮᱥᱴ ᱵᱟᱝᱜᱟᱞ ᱯᱩᱨᱩᱞᱤᱭᱟᱹ ᱡᱮᱞᱟ ᱨᱮᱱᱟᱜ ᱱᱚᱣᱟ ᱫᱚ ᱵᱟᱥᱛᱟᱨᱰᱤ ᱟᱹᱛᱩ ᱠᱟᱱᱟ᱾ ᱰᱩᱝᱨᱤᱜᱚᱲᱟ, ᱦᱚᱲ ᱛᱮᱫᱚ ᱢᱮᱛᱟᱜ ᱠᱚ ᱰᱩᱝᱨᱤᱜᱚᱲᱟ᱾ ᱟᱫᱚ ᱦᱟᱸᱜ ᱜᱟᱯᱟ ᱪᱟᱞᱟᱜ ᱞᱟᱹᱜᱤᱫ, ᱜᱟᱯᱟ ᱫᱚ ᱫᱩᱨᱜᱟᱹᱯᱩᱨᱮᱢ ᱪᱟᱞᱟᱜᱼᱟ ᱥᱮ ᱤᱭᱟᱹ? ᱟᱫᱚ ᱜᱟᱯᱟ ᱫᱚ ᱫᱩᱨᱜᱟᱹᱯᱩᱨᱤᱧ ᱢᱚᱱᱮᱭᱮᱫᱟ, ᱫᱩᱨᱜᱟᱹᱯᱩᱨᱤᱧ ᱪᱟᱞᱟᱜᱼᱟ ᱛᱚ᱾ ᱟᱫᱚ ᱫᱩᱨᱜᱟᱹᱯᱩᱨ ᱨᱮ ᱚᱸᱰᱮ ᱢᱤᱫ ᱧᱤᱫᱟᱹ ᱜᱟᱱ ᱫᱚ ᱦᱟᱸᱜ ᱤᱧ ᱛᱟᱦᱮᱱᱟ᱾ ᱚᱱᱛᱮ ᱨᱮᱦᱚᱸᱧ ᱚᱲᱟᱜ ᱟᱠᱟᱫᱟ᱾ ᱦᱮᱸ᱾ ᱚᱱᱛᱮ ᱨᱮᱦᱚᱸᱧ ᱚᱲᱟᱜ ᱟᱠᱟᱫᱟ, ᱫᱩᱨᱜᱟᱹᱯᱩᱨ ᱨᱮ ᱚᱲᱟᱜ ᱢᱮᱱᱟᱜᱼᱟ᱾ ᱦᱮᱸ᱾ ᱚᱱᱛᱮ ᱨᱮ ᱦᱟᱸᱜ ᱚᱲᱟᱜ ᱟᱠᱟᱫᱼᱟᱭ ᱫᱩᱨᱜᱟᱹᱯᱩᱨ ᱨᱮ᱾ ᱦᱳᱭ᱾ ᱟᱫᱚ ᱛᱟᱦᱮᱸ ᱫᱚ ᱦᱟᱸᱜ ᱱᱤᱛᱚᱜ ᱵᱚᱨᱛᱚᱢᱟᱱ ᱫᱚ ᱦᱟᱸᱜ ᱦᱟᱱᱟ ᱩᱲᱤᱥᱥᱟ ᱨᱮ ᱛᱟᱦᱮᱱ ᱠᱟᱱᱟᱭ᱾ ᱩᱲᱤᱥᱥᱟ ᱫᱚ ᱚᱠᱟ ᱡᱟᱭᱜᱟ ᱨᱮᱢ ᱛᱟᱦᱮᱱ ᱠᱟᱱᱟ? ᱞᱟᱹᱭ ᱠᱚ ᱢᱮᱥᱮ᱾ ᱵᱟᱞᱮᱥᱚᱨ ᱨᱤᱧ ᱛᱟᱦᱮᱱᱟ᱾ ᱚ, ᱵᱟᱞᱮᱥᱚᱨ ᱨᱮ ᱛᱟᱦᱮᱱᱟᱭ ᱚᱸᱰᱮ ᱫᱚ ᱦᱟᱸᱜ᱾ ᱚᱸᱰᱮ ᱵᱷᱟᱲᱟ ᱚᱲᱟᱜ ᱠᱟᱱ ᱜᱮᱭᱟ ᱚᱸᱰᱮ ᱫᱚ᱾ ᱚᱱᱟ ᱫᱚ ᱚᱯᱷᱤᱥ ᱠᱟᱱᱟ᱾ ᱦᱚᱸ, ᱟᱯᱮᱭᱟᱜ ᱚᱯᱷᱤᱥ ᱠᱟᱱᱟ ᱚᱸᱰᱮ ᱫᱚ? ᱚᱱᱟ ᱛᱟᱞᱮ ᱚᱯᱷᱤᱥ ᱠᱟᱱᱟ, ᱠᱤᱱᱟᱨ ᱨᱮ ᱦᱚᱲ ᱜᱮ ᱚᱸᱰᱮ ᱫᱚᱞᱮ ᱛᱟᱦᱮᱱᱟ᱾ ᱟᱨ ᱚᱸᱰᱮ ᱠᱷᱚᱱ ᱫᱚ, ᱢᱟᱱᱮ, ᱦᱟᱱᱛᱮ ᱱᱟᱛᱮ ᱯᱮ ᱫᱟᱬᱟᱱᱟ? ᱱᱟᱛᱮ, ᱟᱫᱚ ᱟᱞᱮ ᱨᱮᱱ ᱢᱟᱹᱞᱤᱠ ᱡᱟᱦᱟᱸ ᱡᱟᱦᱟᱸ ᱛᱮ ᱠᱩᱞ ᱞᱮᱭᱟ, ᱚᱱᱛᱮ ᱚᱱᱛᱮ ᱞᱮ ᱪᱟᱞᱟᱜᱼᱟ᱾ ᱚᱠᱟ ᱡᱚᱠᱷᱟᱡ ᱫᱚ ᱚᱠᱚᱭ ᱫᱚ ᱢᱤᱫᱴᱮᱡ ᱴᱨᱮᱱ ᱛᱮᱜᱮ ᱢᱤᱫ ᱦᱚᱲ ᱜᱮ ᱪᱟᱞᱟᱜᱼᱟ, ᱚᱠᱚᱭ ᱡᱚᱠᱷᱟᱡ ᱫᱚ ᱵᱟᱨ ᱦᱚᱲ ᱠᱟᱛᱮ ᱞᱮ ᱛᱟᱦᱮᱱᱟ᱾ ᱟᱫᱚ ᱵᱤᱥᱮᱥ ᱫᱚ ᱤᱧ ᱫᱚ ᱢᱤᱫ ᱦᱚᱲ ᱜᱤᱧ ᱛᱟᱦᱮᱱᱟ᱾ ᱟᱨ ᱠᱚᱠᱷᱚᱱᱳ ᱠᱚᱠᱷᱚᱱᱳ ᱵᱟᱨ ᱦᱚᱲ ᱠᱟᱛᱮ ᱠᱚ ᱤᱢᱟᱹᱧᱟ᱾ ᱟᱨ ᱵᱟᱠᱷᱟᱡ ᱫᱚ ᱤᱧ ᱫᱚ ᱢᱤᱫ ᱦᱚᱲ ᱜᱤᱧ ᱪᱟᱞᱟᱜᱼᱟ ᱢᱤᱫᱴᱮᱡ ᱴᱨᱮᱱ ᱛᱮ᱾ ᱱᱚᱝᱠᱟ ᱯᱚᱨᱤᱪᱤᱛᱚ ᱨᱮᱧ ᱟᱬᱜᱚ ᱟᱠᱟᱱᱟ ᱟᱨ ᱱᱚᱝᱠᱟᱧ ᱠᱟᱹᱢᱤᱭᱮᱫᱟ ᱦᱟᱸᱜ᱾ ᱟᱫᱚ ᱱᱤᱛ ᱫᱚ ᱴᱷᱤᱠ ᱜᱮᱭᱟ ᱦᱟᱸᱜ, ᱵᱞᱚᱜ ᱠᱚᱱᱴᱤᱱᱤᱭᱩ ᱨᱮ ᱛᱟᱦᱮᱱ ᱛᱟᱵᱚᱱ ᱯᱮ ᱟᱨ ᱫᱷᱤᱱᱟᱹᱝ ᱫᱷᱟᱹᱨᱤᱡ ᱛᱮ ᱪᱮᱫ ᱞᱮ ᱪᱤᱠᱟᱹᱭᱮᱫᱼᱟ ᱦᱟᱸᱜ, ᱚᱱᱟ ᱦᱟᱸᱜ ᱞᱮ ᱫᱮᱠᱷᱟᱣ ᱟᱵᱚᱱᱟ᱾ ᱦᱮᱸ᱾ ᱟᱨ ᱟᱭᱳ ᱫᱚ ᱦᱟᱸᱜ ᱵᱟᱹᱱᱩᱭᱟ ᱱᱤᱛᱚᱜ ᱫᱚ, ᱢᱟᱱᱮ ᱜᱚᱜᱚ ᱵᱟᱹᱱᱩᱭᱟ ᱦᱟᱸᱜ, ᱪᱟᱞᱟᱣ ᱠᱟᱱᱟᱭ᱾ ᱫᱤᱥᱚᱢ ᱨᱮᱱ ᱦᱚᱲ ᱛᱚ᱾ ᱚᱠᱟ ᱥᱮᱫ ᱪᱟᱞᱟᱣ ᱠᱟᱱᱟᱭ, ᱠᱟᱹᱢᱤ ᱪᱟᱞᱟᱣ ᱠᱟᱱᱟᱭ ᱵᱟᱦᱨᱮ ᱥᱮᱫ᱾ ᱟᱭᱢᱟ ᱦᱟᱱᱟ ᱱᱟᱣᱟ ᱱᱟᱣᱟ ᱠᱟᱹᱢᱤ ᱠᱚ ᱛᱟᱦᱮᱱ ᱜᱮᱭᱟ᱾ ᱚᱲᱟᱜ ᱠᱟᱹᱢᱤ ᱜᱮ, ᱚᱲᱟᱜ ᱨᱮᱱᱟᱜ ᱠᱟᱹᱢᱤ ᱜᱮ᱾ ᱟᱫᱚ ᱵᱟᱨᱦᱮ ᱨᱮᱫᱚ ᱵᱟᱠᱚ ᱠᱟᱹᱢᱤ ᱛᱟᱞᱮᱭᱟ ᱵᱚᱭᱦᱟ ᱫᱚ, ᱚᱲᱟᱜ ᱠᱚᱨᱮᱱᱟᱜ ᱠᱚ ᱠᱟᱹᱢᱤᱭᱟ᱾ ᱟᱫᱚ ᱚᱲᱟᱜ ᱨᱮᱱᱟᱜ ᱫᱚ ᱠᱟᱹᱢᱤ ᱫᱚ ᱦᱩᱭᱩᱜ ᱜᱮᱭᱟ ᱥᱟᱨᱟ ᱫᱤᱱ ᱵᱷᱳᱨ᱾ ᱦᱮᱸ, ᱴᱷᱤᱠ ᱜᱮᱭᱟ, ᱛᱚᱵᱮ ᱱᱤᱛ ᱞᱮᱠᱟ ᱫᱚ ᱱᱚᱰᱮ ᱜᱮ ᱛᱷᱩᱠᱩᱢ ᱛᱟᱦᱮᱱ ᱠᱟᱱᱟ ᱦᱟᱸᱜ, ᱟᱨ ᱵᱚᱱ ᱧᱮᱞᱟ ᱦᱟᱸᱜ ᱱᱤᱭᱟᱹ ᱛᱟᱭᱱᱚᱢ ᱦᱟᱸᱜ ᱪᱮᱫ ᱠᱚ ᱪᱮᱠᱟ ᱦᱩᱭᱩᱜ ᱠᱟᱱᱟ, ᱚᱱᱟ ᱠᱚ ᱫᱮᱠᱷᱟᱣ ᱦᱩᱭᱩᱜᱼᱟ ᱦᱟᱸᱜ᱾ ᱦᱚᱸ᱾ ᱛᱚᱵᱮ ᱠᱷᱟᱱ ᱫᱤᱥᱚᱢ ᱯᱮᱲᱟ ᱠᱚ, ᱱᱚᱣᱟ ᱵᱷᱤᱰᱤᱭᱳ ᱚᱠᱟ ᱫᱚ ᱩᱱᱤ ᱢᱟᱹᱭᱟᱹ ᱥᱮ ᱚᱠᱟ ᱫᱚ ᱟᱡ ᱫᱚ ᱠᱤᱱᱟᱹᱨ ᱮ ᱞᱟᱹᱭᱮᱱ, ᱟᱫᱚ ᱩᱱᱤ ᱤᱫᱤ ᱠᱟᱛᱮ ᱯᱟᱥᱮᱡ ᱡᱚᱛᱚ ᱦᱚᱲ ᱵᱚᱱ ᱵᱩᱡᱽ ᱠᱮᱫᱟ ᱚᱠᱟᱨᱮᱱ ᱠᱟᱱᱟᱭ ᱥᱮ ᱚᱠᱟᱨᱮᱭ ᱠᱟᱹᱢᱤ ᱠᱟᱱᱟ ᱟᱨ ᱟᱠᱚ ᱚᱲᱟᱜ ᱚᱠᱟᱨᱮ ᱠᱟᱱᱟ, ᱟᱠᱚ ᱟᱹᱛᱩ ᱫᱤᱥᱚᱢ ᱚᱠᱟ ᱠᱟᱱᱟ, ᱟᱠᱚ ᱛᱤᱱᱟᱹᱜ ᱵᱚᱭᱦᱟᱜ ᱟᱠᱚ, ᱟᱨ ᱚᱠᱟ ᱞᱮᱠᱟᱭ ᱠᱟᱹᱢᱤ ᱠᱟᱱᱟ ᱥᱮ ᱚᱠᱟ ᱞᱮᱠᱟ ᱴᱤᱢ ᱩᱱᱠᱩᱣᱟᱜ ᱢᱮᱱᱟᱜᱼᱟ, ᱚᱱᱟ ᱠᱚ ᱡᱚᱛᱚ ᱯᱟᱥᱮᱡ ᱵᱚᱱ ᱵᱩᱡᱽ ᱧᱟᱢ ᱠᱮᱫᱟ᱾ ᱟᱫᱚ ᱱᱤᱛᱚᱜ ᱫᱚ ᱠᱟᱛᱷᱟ ᱫᱚ ᱱᱤᱭᱟᱹ ᱜᱮ ᱡᱮ ᱩᱱᱤ ᱵᱟᱨᱮᱛᱮ ᱥᱮ ᱩᱱᱤᱭᱟᱜ ᱠᱟᱹᱢᱤ ᱵᱟᱨᱮᱛᱮ ᱟᱵᱚ ᱪᱮᱫ ᱞᱮᱠᱟ ᱵᱚᱱ ᱦᱩᱫᱤᱥ ᱵᱤᱪᱟᱹᱨᱚᱜ ᱠᱟᱱᱟ᱾ ᱱᱚᱣᱟ ᱦᱩᱫᱤᱥ ᱵᱤᱪᱟᱹᱨ ᱨᱮᱭᱟᱜ ᱠᱟᱛᱷᱟ ᱤᱧ ᱫᱚ ᱟᱯᱮ ᱥᱟᱱᱟᱢ ᱫᱤᱥᱚᱢ ᱯᱮᱲᱟ ᱠᱚᱴᱷᱮᱱ ᱤᱧ ᱱᱤᱭᱟᱹᱜᱮ ᱠᱩᱞᱤᱧ ᱫᱚᱦᱚᱭᱟ, ᱠᱩᱠᱞᱤᱧ ᱫᱚᱦᱚᱭᱟ ᱡᱮ ᱟᱯᱮ ᱩᱭᱦᱟᱹᱨᱚᱜ ᱛᱟᱵᱚᱱ ᱯᱮ, ᱡᱚᱛᱚ ᱦᱚᱲ ᱵᱚᱱ ᱩᱭᱦᱟᱹᱨᱚᱜᱼᱟ ᱟᱨ ᱵᱚᱱ ᱜᱩᱱᱟᱹᱱᱚᱜᱼᱟ, ᱚᱠᱟ ᱱᱩᱭᱮ ᱠᱟᱹᱢᱤ ᱠᱟᱱ, ᱱᱚᱣᱟ ᱠᱟᱹᱢᱤ ᱪᱮᱫ ᱞᱮᱠᱟᱱ ᱠᱟᱹᱢᱤ ᱠᱟᱱᱟ᱾ ᱞᱟᱦᱟ ᱨᱮᱢᱟ ᱚᱠᱟ ᱵᱚᱱ ᱧᱮᱞ ᱵᱟᱲᱟ ᱟᱠᱟᱫ ᱠᱚ, ᱱᱚᱣᱟ ᱠᱚ ᱠᱟᱹᱢᱤ ᱫᱚ ᱫᱤᱠᱩ ᱦᱚᱯᱚᱱ ᱜᱮᱠᱚ ᱠᱟᱹᱢᱤ ᱵᱟᱲᱟᱭ ᱜᱮᱵᱚᱱ ᱧᱮᱞ ᱟᱠᱟᱫ ᱠᱚᱣᱟ᱾ ᱟᱨ ᱛᱮᱦᱮᱧ ᱚᱠᱟ ᱥᱳᱥᱟᱞ ᱢᱤᱰᱤᱭᱟ ᱨᱮ ᱱᱚᱣᱟ ᱟᱹᱰᱤ ᱟᱸᱴᱮ ᱵᱷᱟᱭᱨᱟᱞᱚᱜ ᱠᱟᱱ ᱱᱩᱭ ᱵᱟᱨᱮᱛᱮ ᱟᱵᱚᱣᱟᱜ ᱩᱭᱦᱟᱹᱨ, ᱟᱵᱚᱣᱟᱜ ᱦᱩᱫᱤᱥ, ᱫᱤᱥ ᱦᱩᱫᱤᱥ, ᱜᱩᱱᱟᱹᱱ ᱚᱠᱟ ᱴᱷᱮᱡ ᱦᱤᱡᱩᱜ ᱠᱟᱱᱟ, ᱱᱚᱣᱟ ᱠᱟᱹᱢᱤ ᱩᱱᱤᱭᱟᱜ ᱛᱤᱱᱟᱹᱜ ᱢᱚᱡᱟ, ᱛᱤᱱᱟᱹᱜ ᱱᱟᱯᱟᱭᱟ, ᱱᱚᱣᱟ ᱟᱵᱚ ᱠᱚᱢᱮᱱᱴ ᱠᱟᱛᱮ ᱵᱟᱲᱟᱭ ᱦᱚᱪᱚᱧ ᱛᱟᱵᱚᱱ ᱯᱮ᱾ ᱱᱚᱣᱟ ᱠᱟᱹᱢᱤ ᱞᱮᱠᱟ ᱥᱮ ᱵᱟᱝ ᱞᱮᱠᱟ, ᱥᱮ ᱱᱤᱛᱚᱜ ᱚᱠᱟ ᱱᱩᱭᱮ ᱠᱟᱹᱢᱤ ᱮᱦᱚᱵ ᱟᱠᱟᱫ, ᱱᱩᱭ ᱟᱵᱚ ᱥᱟᱱᱛᱟᱞ ᱦᱚᱯᱚᱱᱮ ᱠᱟᱹᱢᱤᱭᱮᱫ ᱠᱟᱱ, ᱱᱚᱣᱟ ᱠᱟᱹᱢᱤ ᱟᱨᱦᱚᱸ ᱟᱵᱚ ᱠᱚᱨᱮᱱ ᱟᱨᱦᱚᱸ ᱥᱟᱱᱛᱟᱞ ᱠᱚ ᱱᱚᱣᱟ ᱠᱚ ᱠᱟᱹᱢᱤᱭᱟ᱾ ᱛᱚ ᱱᱚᱣᱟ ᱤᱫᱤ ᱠᱟᱛᱮ ᱟᱯᱮᱭᱟᱜ ᱩᱭᱦᱟᱹᱨ ᱵᱷᱟᱵᱽᱱᱟ ᱞᱟᱹᱭ ᱛᱟᱵᱚᱱ ᱯᱮ᱾ ᱟᱨ ᱱᱚᱣᱟ ᱠᱟᱹᱢᱤ ᱞᱮᱠᱟ ᱥᱮ ᱵᱟᱝ ᱞᱮᱠᱟ, ᱱᱚᱣᱟ ᱢᱚᱡᱽ ᱠᱟᱹᱢᱤ ᱠᱟᱱᱟ ᱥᱮ ᱵᱟᱝ ᱢᱚᱡᱽ ᱠᱟᱹᱢᱤ ᱠᱟᱱᱟ, ᱱᱚᱣᱟ ᱠᱚ ᱟᱯᱮ ᱦᱩᱫᱤᱥ ᱩᱭᱦᱟᱹᱨ ᱥᱮ ᱟᱯᱮᱭᱟᱜ ᱵᱤᱪᱟᱹᱨ ᱱᱚᱣᱟ ᱠᱚᱢᱮᱱᱴ ᱨᱮᱯᱮ ᱠᱚᱢᱮᱱᱴ ᱛᱟᱵᱚᱱᱟ᱾ ᱛᱚᱵᱮ ᱠᱷᱟᱱ ᱵᱷᱤᱰᱤᱭᱳ ᱫᱚ ᱵᱟᱝ ᱡᱤᱞᱤᱧ ᱠᱟᱛᱮ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱟᱛᱟ ᱵᱚᱱ ᱠᱟᱱᱟ᱾ ᱥᱟᱱᱟᱢ ᱫᱤᱥᱚᱢ ᱯᱮᱲᱟ ᱠᱚ, ᱱᱚᱣᱟ ᱵᱷᱤᱰᱤᱭᱳ ᱟᱯᱮ ᱪᱮᱫ ᱞᱮᱠᱟ ᱯᱮ ᱵᱩᱡᱷᱟᱹᱣ ᱠᱮᱫᱟ? ᱡᱩᱫᱤ ᱱᱚᱣᱟ ᱵᱷᱤᱰᱤᱭᱳ ᱟᱯᱮ ᱯᱮ ᱠᱩᱥᱤᱭᱟᱜ ᱠᱷᱟᱡ, ᱫᱟᱭᱟ ᱠᱟᱛᱮ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱥᱟᱶᱛᱮ ᱱᱚᱣᱟ ᱪᱮᱱᱮᱞ ᱨᱮ ᱡᱩᱫᱤ ᱚᱠᱚᱭ ᱱᱟᱣᱟ ᱢᱮᱱᱟᱜ ᱯᱮᱭᱟ, ᱮᱸᱰᱮᱠᱷᱟᱱ ᱪᱮᱱᱮᱞ ᱥᱟᱵᱥᱠᱨᱟᱭᱤᱵ ᱠᱟᱛᱟ ᱵᱚᱱ ᱯᱮ᱾ ᱟᱨᱦᱚᱸ ᱫᱟᱨᱟᱭ ᱠᱟᱱ ᱵᱷᱤᱰᱤᱭᱳ ᱨᱮᱵᱚᱱ ᱧᱟᱯᱟᱢᱟ᱾ ᱢᱟ ᱛᱮᱦᱮᱧ ᱫᱚ ᱤᱱᱟᱹᱜ ᱜᱮ, ᱥᱟᱱᱟᱢ ᱠᱚ ᱡᱚᱦᱟᱨ᱾